ᱦᱟᱞᱮᱞᱩᱭᱟ᱾ ᱛᱚ ᱧᱮᱞ ᱯᱮ, ᱱᱚᱰᱮ ᱤᱧ ᱢᱤᱫᱴᱮᱱ ᱫᱟᱨᱮ ᱥᱟᱢᱱᱟ ᱨᱮ ᱢᱤᱱᱟᱹᱧᱟ, ᱟᱨ ᱱᱚᱣᱟ ᱫᱚ ᱢᱤᱫᱴᱮᱱ ᱟᱹᱰᱤ ᱦᱟᱦᱟᱲᱟᱜ ᱢᱤᱫᱴᱮᱱ ᱫᱟᱨᱮ ᱠᱟᱱᱟ᱾ ᱢᱟᱱᱮ ᱦᱟᱦᱟᱲᱟᱜ ᱚᱱᱟ ᱠᱷᱟᱹᱛᱤᱨ ᱤᱧ ᱢᱮᱱᱫᱟ, ᱡᱮᱦᱮᱛᱩ ᱱᱚᱣᱟ ᱫᱚ ᱤᱥᱚᱨᱟᱜ ᱥᱤᱨᱡᱚᱱ ᱠᱟᱱᱟ᱾ ᱦᱮᱸ, ᱱᱚᱰᱮ ᱢᱤᱫᱴᱮᱱ ᱱᱚᱝᱠᱟᱱ ᱢᱤᱫᱴᱮᱱ ᱫᱟᱨᱮ ᱤᱧ ᱫᱮᱠᱷᱟᱣ ᱟᱯᱮ ᱠᱟᱱᱟ᱾ ᱱᱚᱣᱟ ᱫᱟᱨᱮ ᱢᱟᱱᱮ ᱧᱮᱞ ᱯᱮ, ᱩᱱᱟᱹᱜ ᱥᱮᱬᱟ ᱫᱟᱨᱮ ᱟᱨ ᱱᱩᱱᱟᱹᱜ ᱢᱚᱴᱟ, ᱛᱤᱱᱟᱹᱜ ᱪᱚ ᱢᱟᱨᱮᱭᱟ ᱱᱚᱣᱟ ᱫᱟᱨᱮ᱾ ᱟᱨ ᱱᱚᱣᱟ ᱨᱮᱱᱟᱜ ᱢᱤᱢᱤᱫᱴᱮᱡ ᱨᱮᱦᱮᱫ ᱱᱚᱝᱠᱟ ᱮᱠᱫᱚᱢ ᱵᱤᱪᱷᱟᱹᱣ ᱟᱠᱟᱱᱟ᱾ ᱱᱚᱣᱟ ᱨᱮᱦᱮᱫ ᱜᱮ ᱢᱤᱢᱤᱫᱴᱮᱡ ᱱᱚᱝᱠᱟ ᱟᱹᱭᱠᱟᱹᱜᱼᱟ ᱡᱮ ᱢᱤᱢᱤᱫᱴᱮᱡ ᱪᱟᱹᱴᱟᱹᱱᱤ ᱫᱷᱤᱨᱤ ᱞᱮᱠᱟ᱾ ᱱᱚᱣᱟ ᱱᱟᱥᱮ ᱫᱮᱠᱷᱟᱣ ᱯᱮ ᱱᱚᱣᱟ ᱠᱚ, ᱦᱮᱸ, ᱱᱚᱣᱟ ᱠᱚ, ᱚᱱᱟ ᱠᱚ ᱱᱟᱥᱮ ᱫᱮᱠᱷᱟᱣ ᱯᱮ, ᱱᱚᱣᱟ ᱠᱚ ᱫᱮᱠᱷᱟᱣ ᱯᱮ᱾ ᱧᱮᱞ ᱯᱮ, ᱱᱚᱜᱼᱚ ᱱᱟ ᱨᱮᱦᱮᱫ ᱢᱤᱢᱤᱫᱴᱮᱡ, ᱱᱚᱣᱟ ᱫᱚ ᱨᱮᱦᱮᱫ ᱠᱟᱱᱟ᱾ ᱱᱚᱜᱼᱚᱭ ᱡᱟᱦᱟᱸ ᱤᱧ ᱫᱮᱠᱷᱟᱣ ᱟᱯᱮ ᱠᱟᱱᱟ, ᱱᱚᱣᱟ ᱫᱚ ᱨᱮᱦᱮᱫ ᱠᱟᱱᱟ, ᱱᱚᱣᱟ ᱠᱚᱫᱚ ᱨᱮᱦᱮᱫ ᱠᱟᱱᱟ, ᱱᱚᱣᱟ ᱠᱚᱫᱚ ᱨᱮᱦᱮᱫ ᱠᱟᱱᱟ᱾ ᱦᱮᱸ, ᱪᱤᱱᱛᱟᱹᱭ ᱯᱮ, ᱱᱚᱜᱼᱚᱭ ᱨᱮᱦᱮᱫ ᱨᱮᱦᱮᱫ ᱛᱤᱧ ᱛᱟᱲᱟᱢ ᱮᱫᱟ ᱤᱧ᱾ ᱦᱮᱸ, ᱨᱮᱦᱮᱫ ᱨᱮᱦᱮᱫ ᱛᱤᱧ ᱛᱟᱲᱟᱢ ᱮᱫᱟ᱾ ᱱᱚᱣᱟ ᱠᱚᱫᱚ ᱨᱮᱦᱮᱫ ᱠᱟᱱᱟ᱾ ᱢᱟᱱᱮ ᱚᱠᱚᱭ ᱢᱮᱱᱟ ᱱᱚᱣᱟ ᱫᱚ ᱨᱮᱦᱮᱫ ᱠᱟᱱᱟ? ᱯᱩᱨᱟᱹ ᱨᱮᱦᱮᱫ, ᱱᱚᱣᱟ ᱠᱚᱫᱚ ᱨᱮᱦᱮᱫ ᱠᱟᱱᱟ᱾ ᱛᱚ ᱢᱤᱫᱴᱟᱝ ᱫᱟᱨᱮ ᱨᱮᱱᱟᱜ ᱨᱮᱦᱮᱫ ᱱᱩᱱᱟᱹᱜ ᱥᱮᱬᱟ ᱡᱩᱫᱤ ᱦᱩᱭ ᱫᱟᱲᱮᱭᱟᱜᱼᱟ, ᱛᱚ ᱱᱩᱱᱟᱹᱜ ᱥᱮᱬᱟ ᱨᱮᱦᱮᱫ, ᱛᱟᱨ ᱢᱟᱱᱮ ᱱᱚᱣᱟ ᱫᱟᱨᱮ ᱛᱤᱱᱟᱹᱜ, ᱢᱟᱱᱮ ᱫᱟᱨᱮ ᱨᱮᱱᱟᱜ ᱤᱭᱟᱹ ᱟᱵᱚ ᱵᱚᱱ ᱟᱱᱫᱟᱡᱽ ᱫᱟᱲᱮᱭᱟᱜᱼᱟ᱾ ᱢᱮᱱᱠᱷᱟᱱ ᱤᱧ ᱱᱚᱣᱟ ᱡᱟᱦᱟᱸ ᱠᱟᱛᱷᱟᱧ ᱤᱧ ᱢᱮᱛᱟ ᱯᱮ ᱠᱟᱱᱟ, ᱱᱚᱣᱟ ᱫᱚ ᱦᱩᱭᱩᱜ ᱠᱟᱱᱟ ᱡᱮ ᱱᱚᱣᱟ ᱫᱟᱨᱮ ᱫᱚ ᱪᱮᱫ ᱠᱟᱱᱟ? ᱱᱚᱣᱟ ᱫᱚ ᱤᱥᱚᱨᱟᱜ ᱥᱤᱨᱡᱚᱱ ᱠᱟᱱᱟ᱾ ᱦᱟᱞᱮᱞᱩᱭᱟ᱾ ᱱᱚᱣᱟ ᱵᱚᱴᱟᱱᱤᱠᱮᱞ ᱜᱟᱨᱰᱮᱱ ᱡᱟᱦᱟᱸ ᱫᱚ ᱞᱟᱞᱵᱟᱜᱽ ᱠᱟᱱᱟ ᱵᱮᱝᱜᱟᱞᱳᱨ ᱨᱮ, ᱟᱨ ᱱᱚᱰᱮ ᱱᱚᱣᱟ ᱫᱟᱨᱮ ᱢᱮᱱᱟᱜᱼᱟ, ᱟᱹᱰᱤ ᱢᱟᱨᱮ ᱫᱟᱨᱮ᱾ ᱱᱚᱣᱟ ᱫᱟᱨᱮ ᱢᱟᱱᱮ ᱧᱮᱞ ᱠᱟᱛᱮ ᱟᱹᱭᱠᱟᱹᱜ ᱠᱟᱱᱟ ᱡᱮ ᱪᱮᱫ ᱞᱮᱠᱟ ᱠᱟᱛᱮ ᱤᱥᱚᱨᱮ ᱥᱤᱨᱡᱚᱱ ᱞᱮᱫᱟ᱾ ᱢᱟᱱᱮ ᱟᱫᱤ ᱯᱩᱥᱛᱚᱠ ᱡᱟᱦᱟᱸ ᱟᱵᱚ ᱯᱨᱚᱛᱷᱚᱢ ᱚᱫᱽᱫᱷᱟᱭ ᱨᱮᱵᱚᱱ ᱧᱟᱢ ᱟᱠᱟᱫᱟ, ᱦᱮᱸ, ᱡᱮᱱᱮᱥᱤᱥ ᱨᱮ, ᱡᱮ ᱤᱥᱚᱨ ᱢᱤᱫ ᱞᱟᱭᱤᱱ ᱛᱮ ᱠᱷᱟᱹᱞᱤ ᱢᱤᱫᱴᱮᱱ ᱠᱟᱛᱷᱟ ᱛᱮᱭ ᱢᱮᱱ ᱞᱮᱫᱟ ᱡᱮ ᱱᱚᱣᱟ ᱫᱷᱟᱹᱨᱛᱤ ᱫᱚ ᱫᱟᱨᱮ ᱱᱟᱹᱲᱤ ᱛᱮ ᱯᱮᱨᱮᱡᱚᱜ ᱢᱟ᱾ ᱟᱨ ᱤᱱᱟᱹ ᱢᱤᱫᱴᱮᱱ ᱠᱟᱛᱷᱟ ᱨᱮ ᱱᱩᱱᱟᱹᱜ ᱯᱟᱣᱟᱨ, ᱱᱩᱱᱟᱹᱜ ᱫᱟᱲᱮ, ᱱᱩᱱᱟᱹᱜ ᱥᱚᱠᱛᱤ ᱡᱮ ᱱᱩᱱᱟᱹᱜ ᱫᱟᱨᱮ ᱱᱟᱹᱲᱤ ᱛᱮ ᱯᱮᱨᱮᱡ ᱟᱠᱟᱱᱟ᱾ ᱤᱧ ᱡᱩᱫᱤ ᱮᱠᱮᱱ ᱱᱤᱭᱟᱹ ᱵᱟᱜᱽᱣᱟᱱ ᱨᱮᱭᱟᱜ ᱠᱟᱛᱷᱟᱧ ᱢᱮᱛᱟ ᱯᱮᱭᱟ, ᱱᱚᱣᱟ ᱵᱟᱜᱽᱣᱟᱱ ᱢᱤᱫᱴᱮᱱ ᱮᱨᱤᱭᱟ, ᱠᱤᱪᱷᱩᱴᱟ ᱮᱨᱤᱭᱟ ᱢᱮᱱᱟᱜᱼᱟ, ᱟᱨ ᱱᱩᱱᱟᱹᱜ ᱫᱟᱨᱮ ᱱᱟᱹᱲᱤ, ᱢᱟᱱᱮ ᱚᱱᱟ ᱵᱟᱜᱽᱣᱟᱱ ᱵᱷᱤᱛᱨᱤ ᱨᱮᱱᱟᱜ ᱠᱟᱛᱷᱟ ᱜᱮ ᱡᱩᱫᱤᱧ ᱞᱟᱹᱭ ᱯᱮᱭᱟ, ᱞᱮᱠᱷᱟ ᱠᱟᱛᱮ ᱵᱟᱢ ᱢᱩᱪᱟᱹᱫ ᱫᱟᱲᱮᱭᱟᱜᱼᱟ, ᱩᱱᱟᱹᱜ ᱜᱟᱱ ᱫᱟᱨᱮ᱾ ᱟᱨ ᱢᱟᱱᱮ ᱟᱹᱰᱤ ᱦᱟᱦᱟᱲᱟᱜ ᱠᱟᱛᱷᱟ᱾ ᱢᱟᱱᱮ ᱮᱠᱮᱱ ᱱᱚᱣᱟ ᱵᱟᱜᱽᱣᱟᱱ ᱨᱮᱱᱟᱜ ᱠᱟᱛᱷᱟ ᱡᱩᱫᱤᱧ ᱢᱮᱛᱟ ᱯᱮᱭᱟ, ᱱᱚᱰᱮ ᱢᱟᱱᱮ ᱱᱩᱱᱟᱹᱜ ᱫᱟᱨᱮ ᱢᱮᱱᱟᱜᱼᱟ ᱡᱮ ᱞᱮᱠᱷᱟᱛᱮ ᱵᱟᱢ ᱪᱟᱵᱟ ᱫᱟᱲᱮᱭᱟᱜᱼᱟ᱾ ᱢᱟᱱᱮ ᱟᱹᱰᱤ ᱟᱥᱪᱚᱨᱡᱚ ᱠᱟᱛᱷᱟ᱾ ᱡᱮ ᱢᱤᱫᱴᱮᱱ ᱢᱚᱪᱟ ᱠᱟᱛᱷᱟ, ᱮᱠᱷᱮᱱ ᱢᱚᱪᱟ ᱠᱟᱛᱷᱟ, ᱤᱥᱚᱨ ᱫᱚ ᱱᱚᱣᱟ ᱞᱟᱹᱜᱤᱫ ᱛᱮ ᱵᱟᱝ ᱫᱚ ᱠᱟᱥᱨᱟᱛ ᱦᱩᱭ ᱞᱮᱱ ᱛᱟᱭ, ᱵᱟᱝ ᱫᱚ ᱠᱷᱟᱴᱟᱣ ᱦᱩᱭ ᱞᱮᱱ ᱛᱟᱭ, ᱵᱟᱝ ᱫᱚ ᱡᱟᱦᱟᱱᱟᱜ ᱠᱤᱪᱷᱩ ᱠᱚᱨᱟᱣ ᱦᱩᱭ ᱞᱮᱱ ᱛᱟᱭ, ᱮᱠᱷᱮᱱ ᱢᱚᱪᱟ ᱠᱟᱛᱷᱟ ᱛᱮ ᱢᱮᱱ ᱠᱮᱫᱟ ᱡᱮ ᱱᱚᱣᱟ ᱫᱷᱟᱹᱨᱛᱤ ᱫᱟᱨᱮ ᱱᱟᱹᱲᱤ ᱛᱮ ᱯᱮᱨᱮᱡᱚᱜᱼᱟ᱾ ᱟᱨ ᱱᱩᱱᱟᱹᱜ ᱫᱟᱨᱮ ᱱᱟᱹᱲᱤ, ᱛᱟᱨ ᱢᱟᱱᱮ ᱟᱵᱚ ᱱᱚᱰᱮ ᱠᱷᱚᱱ ᱱᱚᱣᱟ ᱵᱚᱱ ᱵᱟᱲᱟᱭ ᱫᱟᱲᱮᱭᱟᱜ ᱠᱟᱱᱟ ᱡᱮ ᱤᱥᱚᱨᱟᱜ ᱵᱟᱠᱠᱚ ᱨᱮ, ᱤᱥᱚᱨᱟᱜ ᱢᱚᱪᱟ ᱠᱟᱛᱷᱟ ᱨᱮ ᱛᱤᱱᱟᱹᱜ ᱫᱟᱲᱮ ᱢᱮᱱᱟᱜᱼᱟ, ᱛᱤᱱᱟᱹᱜ ᱫᱟᱲᱮ᱾ ᱟᱨ ᱩᱱᱤ ᱤᱥᱚᱨ ᱟᱵᱚ ᱚᱠᱟ ᱨᱮᱵᱚᱱ ᱯᱟᱸᱡᱟᱭᱮ ᱠᱟᱱᱟ, ᱥᱮ ᱩᱱᱤ ᱤᱥᱚᱨ ᱟᱵᱚ ᱪᱮᱫ ᱞᱮᱠᱟ ᱵᱚᱱ ᱵᱟᱲᱟᱭ ᱫᱟᱲᱮᱭᱟᱭ ᱠᱟᱱᱟ? ᱩᱱᱤ ᱪᱮᱫ ᱢᱤᱫᱴᱮᱱ ᱢᱟᱹᱱᱢᱤ ᱞᱮᱠᱟ ᱦᱩᱭ ᱫᱟᱲᱮᱭᱟᱜᱼᱟ? ᱦᱮᱸ, ᱩᱱᱤ ᱠᱤ ᱢᱤᱫᱴᱮᱱ ᱢᱟᱹᱱᱢᱤ ᱠᱷᱚᱱ, ᱡᱟᱦᱟᱱᱟᱜ ᱢᱤᱫᱴᱮᱱ ᱢᱟᱹᱱᱢᱤ ᱠᱚ ᱥᱤᱨᱡᱟᱹᱣ ᱠᱟᱫᱮ ᱚᱱᱠᱟᱱᱤᱡ ᱡᱟᱦᱟᱱᱤᱡ ᱦᱩᱭ ᱫᱟᱲᱮᱭᱟᱜᱼᱟ? ᱚᱱᱠᱟ ᱫᱚ ᱵᱟᱭ ᱦᱩᱭ ᱫᱟᱲᱮᱭᱟᱜᱼᱟ᱾ ᱩᱱᱤ ᱫᱚ ᱥᱟᱱᱟᱢ ᱫᱟᱲᱮ ᱪᱮᱛᱟᱱ ᱨᱮ ᱩᱱᱤᱭᱟᱜ ᱫᱟᱲᱮ ᱠᱟᱱ ᱛᱟᱭᱟ᱾ ᱥᱮᱨᱢᱟ, ᱩᱱ ᱢᱟᱨᱟᱝ ᱥᱮᱨᱢᱟ, ᱡᱩᱫᱤ ᱥᱮᱨᱢᱟ ᱥᱮᱫ ᱵᱚᱱ ᱠᱚᱭᱚᱜᱟ, ᱥᱮᱨᱢᱟ ᱢᱟᱱᱮ ᱵᱟᱢ ᱪᱟᱵᱟ ᱫᱟᱲᱮᱭᱟᱜᱼᱟ᱾ ᱡᱚᱠᱷᱚᱱ ᱯᱷᱞᱟᱭᱤᱴ ᱛᱮ ᱡᱟᱦᱟᱸᱭ ᱠᱚ ᱦᱚᱭᱛᱳ ᱯᱮ ᱥᱮᱱ ᱵᱟᱲᱟᱣ ᱠᱟᱱᱟ, ᱯᱷᱞᱟᱭᱤᱴ ᱠᱷᱚᱱ ᱪᱮᱛᱟᱱ ᱠᱷᱚᱱ ᱡᱚᱠᱷᱚᱱ ᱥᱮᱨᱢᱟ ᱨᱤᱢᱤᱞ ᱥᱮᱱᱮᱢ ᱠᱚᱭᱚᱜᱟ, ᱟᱢᱮ ᱩᱱ ᱡᱚᱠᱷᱟᱡ ᱢᱤᱫᱴᱮᱱ ᱟᱱᱫᱟᱡᱟ, ᱢᱟᱱᱮ ᱵᱟᱢ ᱠᱚᱞᱯᱚᱱᱟ ᱫᱟᱲᱮᱭᱟᱜᱼᱟ ᱡᱮ ᱱᱩᱱᱟᱹᱜ ᱢᱟᱨᱟᱝ ᱵᱤᱥᱛᱟᱨ ᱟᱠᱟᱱᱟ ᱥᱮᱨᱢᱟ ᱨᱮᱱᱟᱜ ᱫᱩᱱᱤᱭᱟᱹ, ᱚᱱᱟ ᱨᱤᱢᱤᱞ ᱨᱮᱭᱟᱜ ᱫᱩᱱᱤᱭᱟᱹ, ᱢᱟᱱᱮ ᱠᱚᱞᱯᱚᱱᱟ ᱠᱷᱚᱱ ᱵᱟᱦᱨᱮ ᱟᱨ ᱟᱹᱰᱤ ᱜᱮ ᱥᱩᱱᱫᱚᱨ, ᱟᱹᱰᱤ ᱜᱮ ᱮᱠᱫᱚᱢ ᱢᱤᱫᱴᱮᱱ ᱣᱟᱱᱰᱟᱨᱯᱷᱩᱞ ᱢᱟᱱᱮ ᱵᱤᱥᱚᱭ, ᱮᱠᱫᱚᱢ ᱢᱟᱱᱮ ᱤᱥᱚᱨᱟᱜ ᱟᱥᱪᱚᱨᱡᱚ ᱠᱟᱹᱢᱤ᱾ ᱟᱨ ᱢᱟᱱᱮ ᱱᱩᱱ ᱢᱟᱨᱟᱝ ᱥᱮᱨᱢᱟ, ᱦᱮᱸ, ᱡᱚᱠᱷᱚᱱ ᱧᱩᱛ ᱨᱮ ᱟᱵᱚ ᱥᱤᱧ ᱪᱟᱸᱫᱚ, ᱧᱤᱫᱟᱹ ᱪᱟᱸᱫᱚ, ᱤᱯᱤᱞ, ᱱᱩᱠᱩ ᱠᱚᱵᱚᱱ ᱧᱮᱞ ᱠᱚᱣᱟ, ᱡᱟᱦᱟᱸ ᱫᱚ ᱯᱩᱨᱟᱹ ᱴᱳᱴᱟᱞ ᱥᱳᱨᱚ ᱡᱚᱜᱚᱛ ᱤᱥᱚᱨᱮ ᱵᱮᱱᱟᱣ ᱠᱟᱫᱟ, ᱱᱚᱣᱟ ᱡᱚᱠᱷᱚᱱ ᱵᱚᱱ ᱧᱮᱞᱟ, ᱦᱮᱸ, ᱛᱟᱦᱞᱮ ᱚᱸᱰᱮ ᱵᱚᱱ ᱢᱤᱫᱴᱮᱱ ᱵᱚᱱ ᱵᱩᱡᱽ ᱫᱟᱲᱮᱭᱟᱜᱼᱟ ᱟᱨ ᱵᱩᱡᱽ ᱫᱚᱨᱠᱟᱨ ᱠᱟᱱ ᱛᱟᱵᱚᱱᱟ ᱟᱵᱚ ᱡᱮ ᱤᱥᱚᱨ ᱫᱚ ᱚᱠᱟ ᱞᱮᱠᱟᱱᱤᱡ ᱠᱟᱱᱟᱭ, ᱩᱱᱤ ᱫᱚ ᱛᱤᱱᱟᱹᱜ ᱢᱟᱨᱟᱝᱟ ᱟᱨ ᱩᱱᱤᱭᱟᱜ ᱫᱟᱲᱮ ᱫᱚ ᱛᱤᱱᱟᱹᱜ ᱢᱟᱨᱟᱝᱟ᱾ ᱥᱳ ᱚᱱᱟ ᱠᱷᱟᱹᱛᱤᱨ ᱛᱮ, ᱦᱮᱸ, ᱢᱟᱱᱮ ᱤᱧ ᱱᱚᱣᱟ ᱠᱚ ᱧᱮᱞ ᱠᱟᱛᱮ ᱦᱟᱦᱟᱲᱟᱜ ᱤᱧ ᱵᱩᱡᱷᱟᱹᱣ ᱮᱫᱟ ᱟᱨ ᱤᱧ ᱟᱯᱮ ᱴᱷᱮᱱ ᱱᱚᱣᱟ ᱠᱟᱛᱷᱟ ᱜᱤᱧ ᱞᱟᱹᱭ ᱥᱚᱫᱚᱨ ᱮᱫᱟ ᱡᱮ ᱡᱚᱛᱚ ᱢᱟᱹᱱᱢᱤ ᱜᱮ ᱩᱪᱤᱛ ᱠᱟᱱᱟ ᱡᱮᱢᱚᱱ ᱟᱵᱚ ᱩᱱᱤ ᱤᱥᱚᱨ ᱵᱚᱱ ᱵᱟᱲᱟᱭᱮ, ᱡᱟᱦᱟᱸᱭ ᱤᱥᱚᱨ ᱫᱚ ᱱᱩᱱᱟᱹᱜ ᱫᱟᱲᱮᱭᱟᱱ ᱛᱤ ᱛᱟᱭ, ᱱᱩᱱᱟᱹᱜ ᱫᱟᱲᱮᱭᱟᱱ ᱛᱤ ᱛᱮ ᱮᱠᱮᱱ ᱢᱚᱪᱟ ᱠᱟᱛᱷᱟ ᱛᱮ ᱱᱩᱱᱟᱹᱜ ᱠᱤᱪᱷᱩ ᱵᱮᱱᱟᱣ ᱫᱟᱲᱮᱭᱟᱫᱟ᱾ ᱩᱱᱤ ᱤᱥᱚᱨ ᱡᱩᱫᱤ ᱟᱵᱚ ᱢᱟᱹᱱᱢᱤ ᱵᱚᱱ ᱵᱟᱲᱟᱭᱮᱭᱟ, ᱛᱟᱦᱞᱮ ᱟᱵᱚᱣᱟᱜ ᱡᱤᱵᱚᱱ ᱨᱮᱫᱚ ᱟᱨ ᱡᱟᱦᱟᱱᱟᱜ ᱢᱟᱱᱮ ᱥᱚᱭᱛᱟᱱ ᱯᱟᱦᱴᱟ ᱥᱮᱱ ᱠᱷᱚᱱ ᱡᱟᱦᱟᱱᱟᱜ ᱮᱴᱠᱮᱴᱚᱬᱮ ᱫᱚ ᱟᱫᱚ ᱵᱟᱝ ᱛᱟᱦᱮᱱᱟ, ᱥᱮ ᱥᱚᱭᱛᱟᱱ ᱟᱵᱚᱣᱟᱜ ᱡᱟᱦᱟᱱᱟᱜ ᱵᱟᱭ ᱠᱷᱚᱛᱤ ᱫᱟᱲᱮᱭᱟᱜᱼᱟ, ᱥᱮ ᱚᱱᱠᱟ ᱡᱟᱦᱟᱱᱟᱜ ᱢᱤᱫᱴᱮᱱ ᱯᱨᱚᱵᱞᱮᱢ ᱵᱟᱭ ᱦᱩᱭ ᱫᱟᱲᱮᱭᱟᱜᱼᱟ᱾ ᱮᱠᱫᱚᱢ ᱱᱮᱪᱟᱨᱟᱞ ᱫᱟᱨᱮ ᱵᱩᱴᱟᱹ ᱨᱮ ᱫᱩᱲᱩᱵ ᱠᱟᱛᱮ ᱱᱚᱣᱟ ᱤᱧ ᱱᱚᱣᱟ ᱵᱷᱤᱰᱤᱭᱳᱧ ᱵᱮᱱᱟᱣ ᱮᱫᱟ, ᱚᱱᱟ ᱠᱷᱟᱹᱛᱤᱨ ᱛᱮ ᱢᱩᱡ ᱠᱚᱦᱚᱸ ᱠᱚ ᱦᱮᱡ ᱟᱹᱧ ᱠᱟᱱᱟ᱾ ᱛᱚ ᱚᱱᱟ ᱯᱮ ᱵᱟᱲᱟᱭ ᱫᱟᱲᱮᱭᱟᱜ ᱠᱟᱱ ᱜᱮᱭᱟ ᱡᱮ ᱮᱠᱫᱚᱢ ᱯᱩᱨᱟᱹ ᱱᱮᱪᱟᱨᱟᱞ ᱠᱟᱱᱟ᱾ ᱦᱟᱞᱮᱞᱩᱭᱟ᱾ ᱛᱚ ᱢᱤᱫᱴᱮᱱ ᱱᱮᱪᱟᱨᱟᱞ ᱴᱷᱟᱶ ᱨᱮ ᱦᱮᱡ ᱠᱟᱛᱮ ᱢᱤᱫᱴᱮᱱ ᱯᱨᱟᱠᱨᱤᱛᱤᱠ ᱱᱩᱱ ᱢᱟᱨᱟᱝ ᱫᱟᱨᱮ ᱴᱷᱮᱱ ᱦᱮᱡ ᱫᱩᱲᱩᱵ ᱠᱟᱛᱮ ᱤᱧ ᱱᱚᱣᱟ ᱵᱷᱤᱰᱤᱭᱳ ᱵᱮᱱᱟᱣ ᱮᱫᱟ, ᱡᱮᱢᱚᱱ ᱟᱯᱮ ᱴᱷᱮᱱ ᱱᱚᱣᱟᱧ ᱥᱚᱫᱚᱨ ᱫᱟᱲᱮ ᱡᱮ ᱤᱥᱥᱚᱨ ᱫᱚ ᱚᱠᱟ ᱞᱮᱠᱟᱱᱤᱡ ᱠᱟᱱᱟᱭ, ᱩᱱᱤᱭᱟᱜ ᱫᱟᱲᱮ ᱛᱤᱱᱟᱹᱜ ᱢᱟᱨᱟᱝᱟ᱾ ᱦᱮᱸ, ᱩᱱᱤᱭᱟᱜ ᱟᱥᱪᱚᱨᱡᱚ ᱠᱟᱹᱢᱤ, ᱩᱱᱤᱭᱟᱜ ᱛᱤ ᱨᱮᱭᱟᱜ ᱦᱟᱦᱟᱲᱟᱜ ᱠᱟᱹᱢᱤ ᱵᱟᱢ ᱵᱚᱨᱱᱚᱱᱟ ᱫᱟᱲᱮᱭᱟᱜᱼᱟ᱾ ᱥᱳ, ᱫᱮᱞᱟ ᱩᱱᱤ ᱤᱥᱥᱚᱨ ᱟᱵᱚ ᱵᱟᱲᱟᱭ ᱨᱮᱱᱟᱜ ᱵᱚᱱ ᱪᱮᱥᱴᱟᱭᱟ᱾ ᱟᱨ ᱩᱱᱤ ᱤᱥᱥᱚᱨ ᱨᱮᱱ ᱯᱨᱚᱛᱤᱢᱩᱨᱛᱤ ᱜᱮ ᱡᱤᱥᱩ ᱢᱟᱹᱥᱤ ᱠᱟᱱᱟᱭ᱾ ᱡᱤᱥᱩ ᱢᱟᱹᱥᱤ ᱫᱚ ᱠᱳᱱᱳ ᱫᱷᱚᱨᱢᱚ ᱯᱨᱚᱪᱟᱨᱚᱠ ᱵᱟᱝ ᱠᱟᱱᱟᱭ᱾ ᱠᱷᱨᱤᱥᱴᱟᱱ ᱫᱷᱚᱨᱢᱚ, ᱠᱷᱨᱤᱥᱴᱟᱱ ᱥᱚᱵᱫᱚ ᱵᱟᱭ ᱤᱭᱩᱡᱽ ᱟᱠᱟᱫᱟ ᱩᱱᱤ ᱫᱚ᱾ ᱩᱱᱤ ᱚᱱᱟ ᱞᱟᱹᱜᱤᱫ ᱛᱮᱫᱚ ᱵᱟᱭ ᱦᱮᱡ ᱟᱠᱟᱱᱟ᱾ ᱚᱠᱟ ᱨᱮᱜᱮ ᱵᱟᱭ ᱢᱮᱱ ᱟᱠᱟᱫᱟ ᱚᱱᱟ ᱠᱚ ᱠᱟᱛᱷᱟ ᱡᱮ ᱤᱧ ᱫᱚ ᱠᱷᱨᱤᱥᱴᱟᱱ ᱫᱷᱚᱨᱢᱚᱧ ᱯᱨᱚᱛᱤᱥᱴᱷᱟᱭᱮᱫᱟ᱾ ᱩᱱᱤ ᱫᱚ ᱤᱥᱥᱚᱨ ᱨᱮᱱ ᱯᱨᱚᱛᱤᱢᱩᱨᱛᱤ ᱠᱟᱱᱟᱭ᱾ ᱤᱥᱥᱚᱨ ᱨᱮᱱ ᱩᱱᱤ ᱫᱚ ᱦᱚᱯᱚᱱ ᱠᱟᱱᱟᱭ, ᱡᱟᱦᱟᱸᱭ ᱫᱚ ᱢᱟᱱᱣᱟ ᱠᱚ ᱛᱟᱞᱟᱨᱮ ᱦᱮᱡ ᱮᱱᱟ᱾ ᱡᱮᱢᱚᱱ ᱤᱥᱥᱚᱨ, ᱡᱟᱦᱟᱸᱭ ᱤᱥᱥᱚᱨ ᱟᱵᱚ ᱵᱟᱵᱚᱱ ᱧᱮᱞ ᱟᱠᱟᱫᱮᱭᱟ, ᱩᱱᱤ ᱤᱥᱥᱚᱨ ᱟᱵᱚ ᱛᱟᱞᱟᱨᱮ ᱥᱚᱫᱚᱨ ᱫᱟᱲᱮᱭᱟᱜᱼᱟ᱾ ᱥᱟᱥᱛᱨᱚ ᱨᱮ ᱚᱞ ᱠᱟᱱᱟ ᱡᱮ ᱤᱥᱥᱚᱨ ᱫᱚ ᱚᱠᱚᱭ ᱜᱮ ᱛᱤᱥ ᱜᱮ ᱵᱟᱵᱚᱱ ᱧᱮᱞ ᱟᱠᱟᱫᱮᱭᱟ, ᱢᱮᱱᱠᱷᱟᱱ ᱟᱡ ᱨᱮᱱ ᱮᱠᱟᱯᱩᱛ ᱦᱚᱯᱚᱱ, ᱦᱮᱸ, ᱮᱠᱢᱟᱛᱨᱚ ᱦᱚᱯᱚᱱ, ᱡᱟᱦᱟᱸᱭ ᱫᱚ ᱡᱤᱥᱩ ᱢᱟᱹᱥᱤ ᱠᱟᱱᱟᱭ, ᱩᱱᱤ ᱟᱭᱟᱜ ᱦᱮᱢᱮᱨ ᱮ ᱛᱟᱦᱮᱸ ᱠᱟᱱᱟ᱾ ᱩᱱᱤ ᱱᱚᱣᱟ ᱫᱷᱟᱹᱨᱛᱤ ᱨᱮ ᱦᱮᱡ ᱠᱟᱛᱮ, ᱱᱚᱣᱟ ᱚᱛ ᱨᱮ ᱦᱮᱡ ᱠᱟᱛᱮ, ᱩᱱᱤ ᱤᱥᱥᱚᱨᱮ ᱥᱚᱫᱚᱨ ᱟᱠᱟᱫᱮᱭᱟ, ᱩᱱᱤᱭᱟᱜ ᱫᱟᱲᱮᱭ ᱥᱚᱫᱚᱨ ᱟᱠᱟᱫᱟ, ᱩᱱᱤᱭᱟᱜ ᱫᱟᱲᱮ ᱠᱟᱹᱢᱤ ᱠᱟᱛᱮ, ᱠᱚᱨᱟᱣ ᱠᱟᱛᱮ ᱫᱮᱠᱷᱟᱣ ᱟᱠᱟᱫᱟ᱾ ᱛᱚ ᱩᱱᱤ ᱤᱥᱥᱚᱨ, ᱦᱮᱸ, ᱡᱤᱥᱩ ᱢᱟᱹᱥᱤ ᱢᱟᱫᱽᱫᱷᱚᱢ ᱛᱮ ᱱᱚᱰᱮ ᱥᱚᱫᱚᱨ ᱟᱠᱟᱱᱟ᱾ ᱟᱨ ᱚᱱᱟ ᱠᱷᱟᱹᱛᱤᱨ ᱛᱮ ᱥᱟᱥᱛᱨᱚ ᱨᱮ ᱚᱞ ᱠᱟᱱᱟ, ᱥᱟᱱᱟᱢ ᱯᱨᱚᱛᱤᱢᱩᱨᱛᱤ ᱟᱡ ᱨᱮ ᱢᱮᱱᱟᱜᱼᱟ, ᱟᱡ ᱨᱮᱜᱮ ᱢᱮᱱᱟᱜᱼᱟ, ᱥᱟᱱᱟᱢ ᱤᱥᱥᱚᱨᱚᱛᱛᱚ ᱟᱡ ᱨᱮᱜᱮ ᱢᱮᱱᱟᱜᱼᱟ, ᱩᱱᱤ ᱡᱤᱥᱩ ᱢᱟᱹᱥᱤ ᱨᱮᱜᱮ ᱢᱮᱱᱟᱜᱼᱟ᱾ ᱦᱮᱸ, ᱩᱱᱤ ᱵᱮᱜᱚᱨ ᱫᱚ ᱪᱮᱫ ᱜᱮ ᱵᱟᱝ ᱥᱤᱨᱡᱟᱹᱣ ᱟᱠᱟᱱ ᱛᱟᱦᱮᱸ ᱠᱟᱱᱟ᱾ ᱥᱟᱱᱟᱢ ᱠᱤᱪᱷᱩ ᱩᱱᱤ ᱞᱟᱹᱜᱤᱫ ᱛᱮ ᱥᱤᱨᱡᱟᱹᱣ ᱠᱟᱱᱟ᱾ ᱠᱚᱞᱚᱥᱤᱭᱟ 1 ᱚᱫᱷᱭᱟᱭ ᱨᱮ ᱚᱞ ᱟᱠᱟᱱᱟ, ᱩᱱᱤ ᱵᱮᱜᱚᱨ ᱫᱚ ᱪᱮᱫ ᱜᱮ ᱵᱟᱝ ᱥᱤᱨᱡᱟᱹᱣ ᱠᱟᱱᱟ᱾ ᱡᱟᱦᱟᱸ ᱠᱤᱪᱷᱩ ᱥᱤᱨᱡᱟᱹᱣ ᱠᱟᱱᱟ, ᱩᱱᱤ ᱞᱟᱹᱜᱤᱫ ᱛᱮ ᱥᱤᱨᱡᱟᱹᱣ ᱠᱟᱱᱟ, ᱩᱱᱤ ᱦᱚᱛᱮᱡ ᱛᱮ ᱥᱤᱨᱡᱟᱹᱣ ᱠᱟᱱᱟ, ᱩᱱᱤ ᱢᱟᱫᱽᱫᱷᱚᱢ ᱛᱮ ᱥᱤᱨᱡᱟᱹᱣ ᱠᱟᱱᱟ, ᱩᱱᱤ ᱜᱮ ᱥᱤᱨᱡᱟᱹᱣ ᱠᱟᱱᱟ᱾ ᱛᱚ ᱩᱱᱤ ᱡᱤᱥᱩ ᱢᱟᱹᱥᱤ ᱜᱮ, ᱦᱮᱸ, ᱩᱱᱤ ᱜᱮ ᱱᱚᱣᱟ ᱠᱚᱭ ᱥᱤᱨᱡᱟᱹᱣ ᱠᱟᱫᱟ᱾ ᱡᱚᱦᱚᱱ 1 ᱚᱫᱷᱭᱟᱭ ᱨᱮ ᱚᱞ ᱟᱠᱟᱱᱟ, 3 ᱯᱚᱫ ᱨᱮ, ᱡᱮ ᱡᱟᱦᱟᱸ ᱠᱤᱪᱷᱩ ᱵᱚᱱ ᱧᱮᱞ ᱮᱫᱟ, ᱥᱟᱱᱟᱢ ᱠᱤᱪᱷᱩ ᱩᱱᱤ ᱦᱚᱛᱮᱡ ᱛᱮᱜᱮ ᱦᱩᱭ ᱠᱟᱱᱟ, ᱩᱱᱤ ᱵᱮᱜᱚᱨ ᱫᱚ ᱪᱮᱫ ᱜᱮ ᱵᱟᱝ ᱦᱩᱭ ᱠᱟᱱᱟ᱾ ᱛᱚ ᱩᱱᱤ ᱱᱚᱣᱟ ᱫᱷᱟᱹᱨᱛᱤ ᱨᱮᱱᱟᱜ ᱥᱟᱱᱟᱢ ᱠᱤᱪᱷᱩ ᱱᱩᱱ ᱢᱟᱨᱟᱝ ᱥᱤᱨᱡᱟᱹᱣᱤᱡ ᱤᱥᱥᱚᱨ ᱠᱟᱱᱟᱭ᱾ ᱟᱨ ᱤᱧ ᱱᱚᱣᱟ, ᱢᱟᱱᱮ, ᱟᱯᱮ ᱴᱷᱮᱱ ᱤᱧ ᱱᱚᱣᱟ ᱠᱟᱛᱷᱟᱧ ᱞᱟᱹᱭ ᱥᱚᱫᱚᱨ ᱮᱫᱟ ᱡᱮ ᱩᱱᱤ ᱡᱤᱥᱩ ᱢᱟᱹᱥᱤ ᱥᱟᱱᱟᱢ ᱢᱟᱹᱱᱢᱤ ᱵᱟᱲᱟᱭ ᱫᱚᱨᱠᱟᱨ ᱠᱟᱱ ᱛᱟᱵᱚᱱᱟ᱾ ᱟᱨ ᱱᱚᱣᱟ ᱜᱮ ᱩᱪᱤᱛ ᱠᱟᱹᱢᱤ ᱦᱩᱭᱩᱜᱼᱟ ᱥᱟᱱᱟᱢ ᱢᱟᱹᱱᱢᱤ ᱞᱟᱹᱜᱤᱫ ᱛᱮ, ᱢᱤᱫᱴᱮᱱ ᱵᱩᱫᱽᱫᱷᱤᱢᱟᱱᱟᱜ ᱠᱟᱹᱢᱤ ᱦᱩᱭᱩᱜᱼᱟ᱾ ᱡᱩᱫᱤ ᱱᱚᱣᱟ ᱵᱟᱵᱚᱱ ᱠᱚᱨᱟᱣ ᱮᱫᱟ, ᱛᱟᱦᱚᱞᱮ ᱠᱷᱟᱱ ᱫᱚ ᱟᱵᱚ ᱫᱚ ᱟᱹᱰᱤ ᱢᱟᱨᱟᱝ ᱵᱚᱱ ᱵᱷᱩᱞ ᱮᱫᱟ ᱡᱮ ᱟᱵᱚ ᱫᱚ ᱟᱵᱚᱨᱮᱱ ᱱᱤᱡᱮᱨ ᱨᱮᱱ ᱥᱤᱥᱤᱨᱡᱟᱹᱣᱤᱡ ᱠᱷᱚᱱ ᱟᱵᱚ ᱱᱤᱡᱮ ᱟᱵᱚ ᱯᱷᱟᱨᱟᱠ ᱵᱚᱱ ᱛᱟᱦᱮᱱ ᱠᱟᱱᱟ᱾ ᱡᱤᱥᱩ ᱢᱟᱹᱥᱤ ᱫᱚ, ᱢᱩᱪᱟᱹᱫ ᱨᱮ ᱟᱨ ᱢᱤᱫ ᱫᱷᱟᱣ ᱚᱱᱟ ᱠᱟᱛᱷᱟᱧ ᱢᱮᱱᱟ ᱡᱮ ᱡᱤᱥᱩ ᱢᱟᱹᱥᱤ ᱫᱚ ᱛᱤᱥ ᱜᱮ ᱫᱷᱚᱨᱢᱚ ᱯᱨᱚᱛᱤᱥᱴᱷᱟ ᱞᱟᱹᱜᱤᱫ ᱛᱮᱫᱚ ᱵᱟᱭ ᱦᱮᱡ ᱠᱟᱱᱟ᱾ ᱟᱨ ᱡᱟᱹᱛ ᱫᱷᱚᱨᱢᱚ ᱫᱚ ᱩᱱᱤ ᱫᱚ ᱵᱟᱭ ᱯᱨᱚᱪᱟᱨ ᱟᱠᱟᱫᱟ, ᱡᱟᱹᱛ ᱫᱷᱚᱨᱢᱚ ᱵᱟᱭ ᱯᱨᱚᱛᱤᱥᱴᱷᱟ ᱟᱠᱟᱫᱟ᱾ ᱩᱱᱤ ᱫᱚ, ᱩᱱᱤᱭᱟᱜ ᱥᱤᱨᱡᱚᱱ ᱥᱟᱱᱟᱢ ᱢᱟᱹᱱᱢᱤ ᱠᱟᱱᱟ ᱵᱚᱱ, ᱟᱨ ᱟᱵᱚ ᱠᱚ ᱞᱟᱹᱜᱤᱫ ᱛᱮᱜᱮ ᱱᱚᱣᱟ ᱫᱷᱟᱹᱨᱛᱤ ᱱᱩᱱᱟᱹᱜ ᱢᱚᱡᱽ ᱮ ᱥᱟᱡᱟᱣ ᱟᱠᱟᱫᱟ, ᱱᱩᱱᱟᱹᱜ ᱫᱟᱨᱮ ᱱᱟᱹᱲᱤ, ᱱᱩᱱᱟᱹᱜ ᱦᱟᱦᱟᱲᱟᱜ ᱦᱟᱦᱟᱲᱟᱜ ᱫᱟᱨᱮ, ᱢᱟᱱᱮ ᱞᱮᱠᱷᱟ ᱛᱮ ᱵᱟᱢ ᱪᱟᱵᱟ ᱫᱟᱲᱮᱭᱟᱜᱼᱟ᱾ ᱮᱠᱮᱱ ᱡᱩᱫᱤ ᱱᱤᱭᱟᱹ ᱵᱟᱜᱽᱣᱟᱱ ᱨᱮ ᱩᱱᱟᱹᱜ ᱫᱟᱨᱮ ᱛᱟᱦᱮᱸ ᱫᱟᱲᱮᱭᱟᱜᱼᱟ, ᱡᱟᱦᱟᱸ ᱫᱚ ᱞᱮᱠᱷᱟ ᱛᱮ ᱵᱟᱢ ᱪᱟᱵᱟ ᱫᱟᱲᱮᱭᱟᱜᱼᱟ, ᱛᱟᱦᱚᱞᱮ ᱜᱚᱴᱟ ᱫᱷᱟᱹᱨᱛᱤ ᱨᱮ ᱛᱤᱱᱟᱹᱜ ᱨᱚᱠᱚᱢ ᱵᱤᱥᱚᱭ ᱢᱮᱱᱟᱜᱼᱟ, ᱡᱟᱦᱟᱸ ᱫᱚ ᱞᱮᱠᱷᱟ ᱛᱮ ᱵᱟᱢ ᱪᱟᱵᱟ ᱫᱟᱲᱮᱭᱟᱜᱼᱟ᱾ ᱢᱮᱱᱠᱷᱟᱱ ᱱᱚᱣᱟ ᱠᱚᱫᱚ ᱡᱚᱛᱚ ᱟᱭᱟᱜ ᱥᱤᱨᱡᱚᱱ ᱠᱟᱱᱟ᱾ ᱩᱱᱤᱭᱟᱜ ᱫᱟᱲᱮ ᱱᱚᱰᱮ ᱥᱚᱫᱚᱨ ᱮᱫᱟ, ᱩᱱᱤᱭᱟᱜ ᱢᱚᱦᱤᱢᱟ ᱱᱚᱰᱮ ᱥᱚᱫᱚᱨᱚᱜ ᱠᱟᱱᱟ᱾ ᱮᱠᱮᱱ ᱢᱟᱹᱱᱢᱤ ᱜᱮ ᱠᱟᱱᱟ ᱵᱚᱱ ᱡᱟᱦᱟᱸᱭ ᱫᱚ ᱱᱤᱛ ᱦᱚᱸ ᱩᱱᱤ ᱤᱥᱚᱨ, ᱥᱟᱹᱨᱤ ᱤᱥᱚᱨ ᱵᱟᱵᱚᱱ ᱵᱟᱲᱟᱭ ᱫᱟᱲᱮ ᱠᱟᱣᱫᱮᱭᱟ᱾ ᱟᱨ ᱱᱚᱣᱟ ᱜᱮ ᱟᱵᱚ ᱞᱟᱹᱜᱤᱫ ᱛᱮ ᱢᱤᱫᱴᱮᱱ ᱟᱹᱰᱤ ᱢᱟᱨᱟᱝ ᱫᱩᱠ ᱨᱮᱱᱟᱜ ᱵᱤᱥᱚᱭ ᱠᱟᱱᱟ, ᱫᱩᱠ ᱨᱮᱱᱟᱜ ᱠᱟᱛᱷᱟ ᱠᱟᱱᱟ᱾ ᱚᱱᱟ ᱠᱷᱟᱹᱛᱤᱨ ᱛᱮ ᱫᱮᱞᱟ ᱤᱧ ᱱᱮᱣᱛᱟ ᱯᱮᱭᱟ ᱡᱮ ᱩᱱᱤ ᱤᱥᱚᱨ ᱟᱵᱚ ᱵᱟᱲᱟᱭ ᱨᱮᱱᱟᱜ ᱵᱚᱱ ᱪᱮᱥᱴᱟᱭ ᱢᱟ, ᱩᱱᱤ ᱤᱥᱚᱨ, ᱩᱱᱤ ᱯᱨᱚᱵᱷᱩ ᱡᱤᱥᱩ ᱢᱟᱹᱥᱤ ᱟᱵᱚ ᱵᱚᱱ ᱵᱟᱲᱟᱭ ᱢᱟ, ᱩᱱᱤ ᱵᱚᱱ ᱪᱤᱱᱦᱟᱹᱣ ᱢᱟ ᱡᱮ ᱩᱱᱤ ᱫᱚ ᱚᱠᱚᱭ ᱠᱟᱱᱟᱭ, ᱩᱱᱤ ᱪᱤᱞᱤ ᱠᱟᱱᱟᱭ, ᱟᱵᱚ ᱞᱟᱹᱜᱤᱫ ᱛᱮ ᱪᱮᱫ ᱮ ᱪᱤᱠᱟᱹᱣ ᱠᱟᱫᱟ, ᱦᱮᱸ, ᱟᱨ ᱱᱩᱱ ᱢᱟᱨᱟᱝ ᱫᱷᱟᱹᱨᱛᱤ ᱥᱤᱨᱡᱟᱹᱣ ᱠᱟᱫᱟ, ᱩᱱᱤ ᱟᱵᱚᱨᱮᱱ ᱥᱤᱥᱤᱨᱡᱟᱹᱣ ᱤᱥᱚᱨ ᱠᱟᱱᱟᱭ᱾ ᱦᱟᱞᱮᱞᱩᱭᱟ᱾ ᱤᱧ ᱥᱟᱱᱟᱢ ᱠᱚᱴᱷᱮᱱ ᱱᱚᱣᱟ ᱢᱮᱥᱮᱡᱽ ᱮᱢ ᱠᱟᱛᱮ ᱤᱧ ᱱᱚᱣᱟ ᱦᱩᱰᱤᱧ ᱢᱤᱫᱴᱮᱱ ᱢᱮᱥᱮᱡᱽ ᱟᱯᱮ ᱞᱟᱹᱜᱤᱫ ᱤᱧ ᱨᱚᱲ ᱠᱮᱫᱟ᱾ ᱟᱨ ᱡᱟᱦᱟᱸᱭ ᱠᱚᱯᱮ ᱟᱸᱡᱚᱢ ᱮᱫᱟ, ᱩᱱᱠᱩ ᱠᱚ ᱯᱟᱹᱛᱭᱟᱹᱜ ᱯᱮ ᱟᱨ ᱥᱟᱹᱨᱤᱭᱟᱜ ᱵᱟᱲᱟᱭ ᱨᱮᱱᱟᱜ ᱪᱮᱥᱴᱟᱭ ᱯᱮ᱾ ᱦᱮᱸ, ᱪᱮᱫᱟᱜ ᱥᱮ ᱡᱤᱵᱚᱱ ᱫᱚ ᱡᱮ ᱡᱟᱨᱟᱜ ᱟᱯᱟᱱ ᱟᱹᱯᱤᱱ ᱠᱟᱱ ᱛᱟᱵᱚᱱᱟ, ᱡᱚᱛᱚ ᱦᱚᱲᱟᱜ ᱜᱮ ᱥᱟᱫᱷᱤᱱᱚᱛᱟ ᱢᱮᱱᱟᱜ ᱛᱟᱵᱚᱱᱟ᱾ ᱤᱥᱚᱨ ᱫᱚ ᱛᱤᱥ ᱜᱮ ᱡᱳᱨ ᱵᱟᱭ ᱡᱳᱨ ᱵᱚᱱᱟ᱾ ᱦᱮᱸ, ᱢᱮᱱᱠᱷᱟᱱ ᱟᱵᱚᱛᱮ ᱩᱱᱤ ᱤᱥᱚᱨ ᱯᱟᱸᱡᱟᱭ ᱫᱚᱨᱠᱟᱨ ᱠᱟᱱ ᱛᱟᱵᱚᱱᱟ, ᱩᱱᱤ ᱥᱟᱹᱨᱤ ᱤᱥᱚᱨ᱾ ᱡᱩᱫᱤ ᱵᱚᱱ ᱧᱟᱢ ᱠᱮᱫᱮᱭᱟ, ᱟᱵᱚᱣᱟᱜ ᱜᱮ ᱞᱟᱵᱷ, ᱵᱟᱵᱚᱱ ᱧᱟᱢᱮᱭᱟ, ᱛᱟᱦᱞᱮ ᱟᱵᱚᱣᱟᱜ ᱜᱮ ᱞᱚᱥ᱾ ᱛᱚ ᱚᱱᱟ ᱠᱷᱟᱹᱛᱤᱨ ᱛᱮ ᱩᱱᱤ ᱤᱥᱚᱨ ᱵᱟᱲᱟᱭ ᱞᱟᱹᱜᱤᱫ ᱛᱮ ᱤᱧ ᱟᱯᱮ ᱩᱛᱥᱟᱦᱚᱧ ᱮᱢᱟ ᱯᱮᱭᱟ, ᱯᱨᱳᱛᱥᱟᱦᱤᱛ ᱯᱮᱭᱟᱹᱧ, ᱟᱨ ᱤᱧ ᱟᱯᱮ ᱚᱱᱟ ᱞᱟᱹᱜᱤᱫ ᱛᱮ ᱩᱥᱠᱩᱨᱮᱫ ᱯᱮᱭᱟᱹᱧ᱾ ᱦᱮᱸ, ᱩᱱᱤ ᱤᱥᱚᱨ ᱵᱟᱲᱟᱭ ᱛᱟᱵᱚᱱ ᱯᱮ ᱟᱨ ᱥᱟᱹᱨᱤ ᱤᱥᱚᱨ ᱵᱟᱲᱟᱭ ᱯᱮ, ᱡᱤᱵᱚᱱ ᱨᱮ ᱥᱩᱞᱩᱠ ᱥᱟᱱᱛᱤ ᱛᱮᱯᱮ ᱯᱮᱨᱮᱡᱚᱜᱼᱟ᱾ ᱯᱨᱚᱠᱨᱤᱛᱚ ᱡᱤᱭᱚᱱ ᱪᱮᱫ ᱠᱟᱱᱟ, ᱚᱱᱟ ᱡᱤᱭᱚᱱ ᱯᱮ ᱧᱟᱢ ᱫᱟᱲᱮᱭᱟᱜᱼᱟ᱾ ᱯᱨᱚᱠᱨᱤᱛᱚ ᱥᱩᱞᱩᱠ ᱪᱮᱫ ᱠᱟᱱᱟ, ᱚᱱᱟ ᱯᱮ ᱧᱟᱢ ᱫᱟᱲᱮᱭᱟᱜᱼᱟ᱾ ᱟᱨ ᱢᱤᱫ ᱫᱤᱱ ᱦᱤᱞᱳᱜ ᱟᱡ ᱥᱟᱶᱛᱮ ᱡᱟᱭᱡᱩᱜᱽ ᱞᱟᱹᱜᱤᱫ ᱛᱮ ᱥᱮᱨᱢᱟᱯᱩᱨᱤ ᱨᱮ, ᱚᱨᱛᱷᱟᱛ ᱟᱭᱟᱜ ᱚᱲᱟᱜ ᱨᱮ ᱟᱯᱮ ᱯᱮ ᱛᱟᱦᱮᱸ ᱫᱟᱲᱮᱭᱟᱜᱼᱟ᱾ ᱟᱵᱚ ᱥᱟᱱᱟᱢ ᱠᱚᱵᱚᱱ ᱛᱟᱦᱮᱸ ᱫᱟᱲᱮᱭᱟᱜᱼᱟ᱾ ᱥᱟᱱᱟᱢ ᱠᱚ ᱤᱧ ᱯᱟᱦᱴᱟ ᱥᱮᱱ ᱠᱷᱚᱱ ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱡᱚᱦᱟᱨ᱾ ᱥᱟᱱᱟᱢ ᱠᱚ ᱡᱤᱥᱩ ᱢᱟᱨᱟᱝ᱾ ᱟᱢᱮᱱ᱾